ᱯᱳᱭᱞᱳ ᱛᱮ ᱤᱧ ᱵᱤᱥᱥᱚ ᱥᱟᱫᱷᱟᱨᱚᱱ ᱯᱨᱚᱪᱟᱨᱚᱠ, ᱜᱚᱵᱮᱥᱚᱠ ᱟᱨ ᱯᱤ ᱵᱳᱨᱰᱤᱝ ᱥᱟᱱᱛᱟᱲ ᱢᱮᱰᱤᱥᱤᱱ ᱨᱤᱥᱟᱨᱪ ᱢᱮ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱱᱚᱣᱟ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚ, ᱢᱤᱥᱤ ᱠᱚ, ᱢᱟᱨᱟᱝ ᱠᱚᱫᱚ ᱥᱟᱲᱮ ᱜᱮ ᱥᱟᱹᱨᱤ ᱫᱷᱚᱨᱚᱢ ᱢᱟᱱᱚᱛ ᱡᱚᱦᱟᱨ ᱟᱨ ᱦᱩᱰᱤᱧ ᱠᱚ ᱱᱤᱭᱟᱹ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜ ᱫᱩᱞᱟᱹᱲ ᱪᱟᱞ ᱠᱟᱛᱮ ᱟᱞᱮ ᱪᱟᱞᱟᱣᱮᱱ 28/2/2025 ᱛᱟᱹᱨᱤᱠᱷ ᱡᱟᱦᱟᱸ ᱫᱤᱞᱞᱤ ᱡᱚᱱᱛᱚᱨ ᱢᱚᱱᱛᱚᱨ ᱨᱩᱣᱟᱹᱲ ᱚᱠᱛᱚ ᱡᱟᱦᱟᱸ ᱢᱤᱫᱴᱮᱱ ᱢᱟᱹᱭ ᱵᱟᱨᱭᱟ ᱜᱤᱫᱽᱨᱟᱹ ᱟᱛᱮ ᱟᱹᱠᱷᱨᱤᱧ ᱦᱚᱪᱚ ᱟᱠᱟᱱᱟ ᱨᱟᱡᱚᱥᱛᱷᱟᱱ ᱨᱮ᱾ ᱟᱫᱚ ᱟᱞᱮ ᱦᱚᱨ ᱨᱮ ᱯᱷᱳᱱᱟᱫ ᱞᱮ ᱛᱟᱦᱮᱱᱟ, ᱩᱱᱫᱚ ᱟᱞᱮ ᱤᱭᱩ ᱯᱤ ᱞᱮ ᱯᱟᱨᱚᱢ ᱟᱠᱟᱱ ᱛᱟᱦᱮᱱᱟ᱾ ᱟᱫᱚ ᱡᱟᱠ, ᱩᱱᱤ ᱢᱟᱹᱭ ᱡᱟᱦᱟᱸᱭᱟᱜ ᱜᱤᱫᱽᱨᱟᱹ ᱟᱛᱮ ᱟᱹᱠᱷᱨᱤᱧ ᱦᱚᱪᱚ ᱟᱠᱟᱱ ᱛᱟᱦᱮᱱᱟ, ᱠᱷᱩᱵ ᱜᱳᱯᱚᱱ ᱤᱭᱟᱹᱛᱮ ᱩᱫᱽᱫᱷᱟᱹᱨ ᱠᱟᱹᱢᱤ ᱟᱵᱚᱨᱮᱱ ᱥᱟᱶᱛᱟ ᱮᱵᱷᱮᱱ ᱫᱩᱞᱟᱹᱲᱤᱭᱟᱹ ᱨᱟᱢᱞᱟᱞ ᱢᱟᱱᱰᱤ ᱵᱟᱹᱵᱩᱣᱟᱜ ᱴᱤᱢ, ᱥᱟᱱᱟᱢ ᱦᱚᱲᱟᱜ ᱜᱚᱲᱚ ᱥᱚᱯᱚᱦᱚᱫ, ᱵᱚᱸᱜᱟ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚᱣᱟᱜ ᱛᱷᱩᱢ ᱟᱥᱤᱥ ᱛᱮ ᱚᱱᱟ ᱩᱫᱽᱫᱷᱟᱹᱨ ᱠᱟᱹᱢᱤ ᱫᱚ ᱥᱟᱹᱜᱩᱱ ᱟᱠᱟᱱᱟ᱾ ᱟᱨ ᱦᱚᱨ ᱨᱮ ᱢᱮᱲᱦᱮᱫ ᱛᱤ ᱢᱮᱲᱦᱮᱫ ᱡᱟᱸᱜᱟ ᱛᱮᱜᱮ ᱠᱚ ᱨᱩᱣᱟᱹᱲ ᱠᱟᱱᱟ᱾ ᱛᱚ ᱱᱚᱣᱟ ᱞᱟᱹᱜᱤᱫ ᱛᱮ ᱤᱧ ᱵᱤᱥᱥᱚ ᱥᱟᱫᱷᱟᱨᱚᱱ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱤᱧ ᱱᱮᱦᱚᱨ ᱟᱵᱚᱱ ᱠᱟᱱᱟ ᱡᱮ ᱱᱚᱜᱼᱚᱭ ᱡᱮ ᱩᱱᱠᱤᱱ ᱯᱮᱪᱷᱟᱱ ᱨᱮ ᱡᱟᱦᱟᱸ ᱩᱱᱠᱩ ᱩᱫᱽᱫᱷᱟᱹᱨ ᱞᱟᱹᱜᱤᱫ ᱛᱮ ᱡᱟᱦᱟᱸ ᱠᱟᱹᱢᱤ ᱜᱚᱲᱚ ᱨᱮ ᱠᱷᱚᱨᱪᱟ ᱟᱠᱟᱱᱟ, ᱮᱵᱚᱝ ᱱᱤᱛᱚᱜ ᱦᱚᱸ ᱩᱱᱠᱩ ᱢᱟᱹᱭ ᱵᱟᱹᱵᱩ ᱛᱟᱠᱚ, ᱡᱮ ᱩᱱᱤ ᱢᱤᱫ ᱢᱟᱹᱭ ᱜᱤᱫᱽᱨᱟᱹ ᱟᱨ ᱟᱡ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭ ᱟᱹᱠᱷᱨᱤᱧ ᱦᱚᱪᱚ ᱞᱮᱱᱟ, ᱟᱫᱚ ᱱᱩᱠᱩ ᱦᱟᱸᱜ ᱠᱚ ᱟᱬᱜᱚᱱᱟᱠᱚ ᱦᱟᱸᱜ ᱠᱤᱪᱷᱩ ᱠᱷᱚᱱ ᱢᱚᱫᱽᱫᱷᱮ ᱛᱮᱜᱮ᱾ ᱛᱚ ᱥᱟᱱᱟᱢ ᱠᱚᱜᱮ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮᱱ ᱡᱮ ᱚᱱᱟᱨ ᱫᱩᱞᱟᱹᱲᱤᱭᱟᱹ ᱨᱟᱢᱞᱟᱞ ᱢᱟᱱᱰᱤ ᱵᱟᱵᱩᱣᱟᱜ ᱡᱟᱦᱟᱸ ᱥᱠᱨᱤᱱᱥᱚᱴ ᱠᱚᱨᱮ ᱡᱟᱦᱟᱸ ᱮᱠᱟᱣᱩᱱᱴ ᱱᱟᱢᱵᱟᱨ ᱯᱷᱳᱱ ᱯᱮ ᱮᱢ ᱠᱟᱫᱟᱭ, ᱚᱱᱟᱨᱮ ᱡᱟᱦᱟᱸ ᱞᱮᱠᱟ ᱜᱮ ᱟᱯᱮ ᱜᱚᱲᱚ ᱯᱮ ᱮᱢᱟ, ᱠᱟᱨᱚᱱ ᱩᱱᱠᱩ ᱜᱟᱹᱰᱤ ᱠᱚ ᱟᱛᱮᱫ ᱟᱠᱚ ᱚᱲᱟᱜ ᱤᱫᱤ ᱠᱟᱠᱚ ᱦᱩᱭᱩᱜᱼᱟ᱾ ᱛᱚ ᱱᱤᱭᱟᱹ ᱜᱮ ᱤᱧᱤᱧ ᱞᱟᱹᱭᱫᱟ, ᱟᱠᱚᱣᱟᱜ ᱡᱟᱦᱟᱸ ᱥᱟᱹᱨᱤ ᱫᱷᱚᱨᱚᱢ ᱥᱟᱹᱨᱤ ᱠᱟᱹᱢᱤ, ᱢᱟᱱᱮ ᱥᱟᱹᱨᱤ ᱥᱟᱹᱨᱤ ᱠᱟᱹᱢᱤ ᱜᱮ ᱫᱷᱚᱨᱚᱢ ᱫᱚ, ᱡᱟᱦᱟᱸ ᱥᱟᱹᱨᱤ ᱠᱟᱹᱢᱤ ᱨᱮᱠᱚ ᱟᱬᱜᱚ ᱞᱮᱱᱟ ᱢᱟᱨᱟᱝ ᱵᱩᱨᱩ ᱡᱟᱦᱮᱨ ᱨᱮ ᱢᱚᱬᱮ ᱠᱚ ᱛᱩᱨᱩᱭ ᱠᱚᱣᱟᱜ ᱛᱷᱩᱢ ᱟᱥᱤᱥ ᱛᱮ ᱟᱨ ᱫᱤᱥᱚᱢ ᱦᱚᱲᱟᱜ ᱜᱚᱲᱚ ᱥᱚᱯᱚᱦᱚᱫ ᱛᱮ, ᱚᱱᱟ ᱠᱷᱩᱵ ᱜᱳᱯᱚᱱ ᱵᱷᱟᱵᱽᱛᱮ, ᱢᱟᱱᱮ ᱯᱨᱚᱥᱟᱥᱚᱱᱤᱠ ᱵᱷᱟᱵᱽ ᱛᱮᱫᱚ ᱧᱮᱞ ᱦᱩᱭ ᱞᱮᱱᱟ ᱡᱮ ᱟᱞᱮ ᱞᱮ ᱟᱞᱳᱪᱚᱱᱟ ᱞᱮᱫᱟ ᱤᱭᱩᱴᱤᱭᱩᱵᱟᱨ ᱢᱚᱫᱽᱫᱷᱮ ᱛᱮ, ᱡᱮ ᱱᱚᱣᱟ ᱫᱚ ᱯᱨᱚᱥᱟᱥᱚᱱᱤᱠ ᱵᱷᱟᱵᱽᱛᱮ ᱜᱚᱲᱚ ᱞᱮᱠᱷᱟᱱ ᱫᱚ ᱠᱟᱹᱴᱤᱡ ᱚᱥᱩᱵᱤᱫᱷᱟ ᱢᱮᱱᱟᱜᱼᱟ, ᱡᱟᱨ ᱡᱚᱱᱱᱮ ᱛᱮ ᱟᱞᱮ ᱤᱭᱩᱴᱤᱭᱩᱵᱟᱨ ᱠᱚ ᱮᱠᱴᱩ ᱜᱳᱯᱚᱱ ᱵᱷᱟᱵᱽ ᱛᱮᱜᱮ ᱱᱚᱣᱟ ᱩᱫᱽᱫᱷᱟᱹᱨ ᱠᱟᱹᱢᱤ ᱫᱚ ᱥᱟᱹᱜᱩᱱ ᱟᱠᱟᱫᱼᱟᱭ᱾ ᱟᱨ ᱱᱩᱭ ᱫᱩᱞᱟᱹᱲᱤᱭᱟᱹ ᱨᱟᱢᱞᱟᱞ ᱵᱟᱹᱵᱩ ᱢᱟᱱᱰᱤ, ᱢᱟᱱᱰᱤ ᱵᱟᱹᱵᱩ, ᱱᱚᱣᱟ ᱥᱟᱶᱛᱟ ᱮᱵᱷᱮᱱ ᱤᱭᱩᱴᱤᱭᱩᱵᱽ ᱴᱤᱢ, ᱱᱩᱠᱩ ᱜᱚᱲᱚ ᱞᱟᱹᱜᱤᱫ ᱛᱮ ᱤᱧ ᱯᱟᱦᱴᱟ ᱥᱮᱱ ᱠᱷᱚᱱ, ᱟᱵᱚ ᱯᱟᱦᱴᱟ ᱥᱮᱱ ᱠᱷᱚᱱ ᱥᱟᱱᱟᱢ ᱜᱮ ᱫᱮ ᱟᱨᱚ ᱜᱚᱲᱚ ᱵᱚᱱ ᱮᱢᱚᱜ ᱢᱟ᱾ ᱩᱱᱠᱩ ᱜᱟᱹᱰᱤ ᱛᱮ ᱤᱫᱤ ᱠᱟᱠᱚ ᱦᱩᱭᱩᱜᱼᱟ, ᱩᱱᱠᱩ ᱢᱟᱹᱭ, ᱩᱱᱤ ᱢᱤᱫᱴᱤᱡ ᱟᱹᱠᱷᱨᱤᱧ ᱦᱚᱪᱚ ᱟᱠᱟᱱ ᱢᱤᱫ ᱢᱟᱹᱭ ᱜᱤᱫᱽᱨᱟᱹ ᱟᱨ ᱟᱡ ᱨᱮᱱ ᱥᱟᱶᱛᱮ ᱵᱟᱨᱭᱟ ᱜᱤᱫᱽᱨᱟᱹ᱾ ᱛᱚ ᱱᱩᱠᱤᱱ ᱜᱚᱡ ᱟᱠᱟᱱ, ᱢᱟᱱᱮ ᱢᱮᱱ ᱜᱟᱱᱚᱜᱼᱟ, ᱱᱩᱠᱩ ᱫᱚ ᱜᱚᱡ ᱟᱠᱟᱱ ᱡᱤᱣᱤ ᱜᱮ ᱛᱮᱦᱮᱧ ᱯᱩᱱᱚᱨᱡᱚᱱᱢᱚ ᱵᱚᱱ ᱮᱢᱟ ᱠᱚ ᱠᱟᱱᱟ᱾ ᱱᱚᱝᱠᱟ ᱜᱮ ᱟᱨᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱚᱱᱟᱨ ᱫᱩᱞᱟᱹᱲᱤᱭᱟᱹ ᱨᱟᱢᱞᱟᱞ ᱢᱟᱱᱰᱤ ᱵᱚ ᱱᱚᱝᱠᱟ ᱜᱮᱵᱚᱱ ᱜᱚᱲᱚᱣᱟᱭ ᱢᱟ᱾ ᱟᱨ ᱞᱚᱜᱚᱱ ᱜᱮ, ᱩᱥᱟᱹᱨᱟ ᱜᱮ ᱩᱱᱤᱭᱟᱜ ᱮᱠᱟᱣᱩᱱᱴ ᱨᱮ ᱡᱟᱦᱟᱸ ᱥᱠᱨᱤᱱᱥᱚᱴ ᱠᱚ ᱯᱷᱳᱱᱯᱮ ᱠᱚ ᱢᱮᱱᱟᱜᱼᱟ, ᱚᱱᱟᱨᱮ 100 ᱴᱟᱠᱟ, 50 ᱴᱟᱠᱟ, 20 ᱴᱟᱠᱟ, ᱡᱟᱦᱟᱸ ᱞᱮᱠᱟ ᱯᱮ ᱫᱟᱲᱮᱭᱟᱜᱼᱟ ᱵᱚᱭᱦᱟ, ᱥᱟᱱᱟᱢ ᱠᱚᱜᱮ ᱢᱟ ᱵᱷᱮᱡᱟ ᱠᱚᱯᱮ, ᱠᱟᱨᱚᱱ ᱩᱱᱠᱩ ᱜᱤᱫᱽᱨᱟᱹ ᱯᱤᱫᱽᱨᱟᱹ ᱟᱠᱚ ᱚᱲᱟᱜ ᱛᱮ ᱤᱫᱤ ᱦᱚᱴᱚ ᱠᱟᱠᱚ ᱦᱩᱭᱩᱜᱼᱟ᱾ ᱛᱚ ᱢᱚᱴᱟᱢᱩᱴᱤ ᱟᱹᱭᱩᱵ ᱵᱮᱲᱟ ᱛᱮᱜᱮ ᱦᱟᱸᱜ ᱱᱚᱣᱟ ᱨᱮᱱᱟᱜ ᱥᱟᱹᱜᱩᱱ ᱠᱷᱚᱵᱚᱨ ᱟᱨᱦᱚᱸ ᱵᱚᱱ ᱧᱟᱢᱟ᱾ ᱛᱚᱵᱮ ᱡᱟᱠ, ᱵᱚᱸᱜᱟ ᱵᱩᱨᱩᱣᱟᱜ ᱛᱷᱩᱢ ᱟᱥᱤᱥ ᱛᱮ ᱱᱚᱣᱟ ᱥᱟᱹᱨᱤ ᱫᱷᱚᱨᱚᱢ ᱥᱟᱹᱨᱤ ᱠᱟᱹᱢᱤ ᱫᱚ ᱥᱟᱹᱜᱩᱱ ᱠᱟᱱ ᱛᱟᱠᱚᱣᱟ᱾ ᱢᱟ ᱮᱱᱠᱷᱟᱱ ᱤᱧ ᱵᱤᱥᱥᱚ ᱦᱤᱱᱫᱩ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱨᱟᱢ ᱵᱟᱨᱟᱝ ᱯᱟᱦᱴᱟ ᱥᱮᱱ ᱠᱷᱚᱱ ᱱᱚᱜᱼᱚᱭ ᱡᱮ ᱯᱳᱭᱞᱳᱭ ᱯᱷᱳᱱ ᱟᱹᱫᱤᱧ ᱛᱟᱦᱮᱱᱟ, ᱢᱮᱱᱠᱷᱟᱱ ᱟᱞᱮ ᱮᱱᱦᱤᱞᱳᱜ ᱜᱮᱞᱮ ᱫᱮᱡ ᱛᱟᱨᱟ ᱠᱮᱠᱚᱣᱟ ᱦᱩᱛᱤ, ᱡᱩᱫᱤ ᱢᱟᱲᱟᱝ ᱧᱚᱜ ᱞᱮ ᱵᱟᱲᱟᱭ ᱠᱮᱭᱟ, ᱢᱮᱱᱠᱷᱟᱱ ᱤᱧ ᱦᱚᱸ ᱟᱹᱰᱤ ᱢᱟᱨᱟᱝ ᱴᱤᱢ ᱟᱛᱮ ᱤᱧ ᱪᱟᱞᱟᱣ ᱞᱮᱱᱟ, ᱡᱮ ᱩᱱᱟᱹᱜ ᱦᱚᱲ ᱟᱛᱮ ᱩᱱᱠᱩ ᱩᱫᱽᱫᱷᱟᱹᱨ ᱠᱟᱹᱢᱤ ᱜᱷᱩᱨᱮᱛᱮ, ᱡᱮᱢᱚᱱ ᱚᱸᱰᱮ ᱥᱚᱢᱵᱷᱚᱵ ᱵᱟᱝ ᱦᱩᱭ ᱠᱟᱱ ᱛᱤᱧᱟᱹ᱾ ᱛᱚᱵᱮ ᱡᱮ ᱱᱚᱜᱼᱚᱭ ᱥᱟᱶᱛᱟ ᱮᱵᱷᱮᱱ ᱤᱭᱩᱴᱩᱵᱽ ᱪᱮᱱᱮᱞ ᱚᱱᱟᱨ ᱫᱩᱞᱟᱹᱲᱤᱭᱟᱹ ᱨᱟᱢᱞᱟᱞ ᱢᱟᱱᱰᱤ ᱵᱟᱹᱵᱩᱣᱟᱜ ᱴᱤᱢ ᱡᱟᱦᱟᱸ ᱠᱚ ᱩᱫᱽᱫᱷᱟᱹᱨ ᱠᱟᱹᱢᱤ ᱠᱚ ᱥᱟᱹᱜᱩᱱ ᱟᱠᱟᱫ ᱛᱟᱵᱚᱱᱟ, ᱫᱮᱱ ᱱᱩᱠᱩ ᱵᱚᱱ ᱜᱚᱲᱚ ᱟᱢᱟ, ᱞᱚᱜᱚᱱ ᱵᱚᱱ ᱜᱚᱲᱚ ᱟᱠᱚᱢᱟ ᱢᱤᱫ 200 ᱴᱟᱠᱟ, ᱟᱨ ᱚᱱᱟ ᱜᱟᱹᱰᱤ ᱛᱮᱠᱚ ᱤᱫᱤ ᱥᱮᱴᱮᱨ ᱠᱟᱠᱚᱣᱟ᱾ ᱢᱟ ᱮᱱᱠᱷᱟᱱ ᱱᱚᱣᱟ ᱜᱚᱲᱚ ᱨᱮ ᱞᱚᱜᱚᱱ ᱜᱮᱵᱚᱱ ᱛᱤ ᱵᱚᱱ ᱞᱟᱦᱟᱭ ᱢᱟ, ᱢᱚᱱᱮ ᱟᱞᱚᱵᱚᱱ ᱵᱟᱹᱲᱤᱡ ᱢᱟ᱾ ᱱᱤᱭᱟᱹ ᱠᱚ ᱢᱮᱱ ᱠᱟᱛᱮ ᱜᱮ ᱤᱧ ᱯᱟᱦᱴᱟ ᱥᱮᱱ ᱠᱷᱚᱱ, ᱤᱧ ᱵᱤᱥᱥᱚ ᱦᱤᱱᱫᱩ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱨᱟᱢ ᱵᱟᱨᱟᱝ ᱯᱟᱦᱴᱟ ᱥᱮᱱ ᱠᱷᱚᱱ ᱮᱵᱚᱝ ᱯᱤ ᱮ ᱵᱳᱰᱤᱝ ᱥᱟᱱᱛᱟᱲ ᱢᱮᱰᱤᱥᱤᱱ ᱨᱤᱥᱟᱨᱪ ᱯᱟᱦᱴᱟ ᱥᱮᱱ ᱠᱷᱚᱱ ᱮᱵᱚᱝ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱨᱮᱱ ᱥᱚᱵᱷᱟᱯᱚᱛᱤ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ ᱯᱟᱦᱴᱟ ᱥᱮᱱ ᱠᱷᱚᱱ ᱥᱟᱱᱟᱢ ᱠᱚᱜᱮ ᱟᱞᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞᱟᱜ ᱯᱮᱭᱟᱞᱮ᱾ ᱢᱟ ᱞᱚᱜᱚᱱ ᱜᱚᱲᱚ ᱥᱟᱹᱨᱤ ᱫᱷᱚᱨᱚᱢ ᱥᱟᱹᱨᱤ ᱢᱟᱱᱚᱛ ᱵᱚᱭᱦᱟ ᱨᱟᱢᱞᱟᱞ ᱢᱟᱱᱰᱤ ᱵᱟᱹᱵᱩ᱾ ᱦᱳᱭ, ᱢᱟ ᱫᱟᱫᱟ, ᱢᱟ ᱡᱚᱦᱟᱨ ᱟᱨ ᱥᱟᱨᱦᱟᱣ ᱜᱮ, ᱦᱳᱭ᱾ ᱦᱮᱸ, ᱱᱚᱜᱼᱚᱭ ᱡᱮ ᱡᱟᱦᱟᱸ ᱠᱟᱹᱢᱤ ᱞᱟᱹᱜᱤᱫ ᱛᱮ ᱟᱢ ᱫᱤᱥᱚᱢ ᱦᱚᱲ ᱴᱷᱮᱱ ᱟᱥ ᱵᱷᱚᱨᱥᱟ ᱞᱮᱱᱟ, ᱤᱧ ᱦᱚᱸᱢ ᱯᱷᱳᱱ ᱟᱹᱫᱤᱧ ᱛᱟᱦᱮᱱᱟ, ᱟᱫᱚ ᱚᱱᱟ ᱠᱚ ᱠᱟᱹᱢᱤ ᱡᱟᱦᱟᱸ ᱠᱚ ᱚᱨᱟᱢ ᱞᱮᱫᱟᱢ, ᱟᱯᱮ ᱴᱤᱢ, ᱟᱯᱮ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ, ᱟᱫᱚ ᱤᱧ ᱯᱟᱦᱴᱟ ᱠᱷᱚᱱ ᱥᱟᱨᱦᱟᱣ ᱜᱮ᱾ ᱟᱫᱚ ᱚᱱᱟ ᱪᱮᱫ ᱞᱮᱠᱟ ᱯᱮ ᱞᱟᱦᱟ ᱟᱹᱜᱩᱭᱮᱫ ᱛᱟᱵᱚᱱᱟ, ᱚᱱᱟ ᱠᱚ ᱠᱟᱹᱴᱤᱡ ᱠᱷᱚᱵᱚᱨᱤᱧ ᱦᱟᱛᱟᱣ ᱮᱫᱟ ᱟᱨ ᱪᱮᱫ᱾ ᱟᱪᱪᱷᱟ, ᱦᱳᱭ, ᱟᱫᱚ ᱡᱟᱭᱦᱳᱠ, ᱡᱚᱛᱚ ᱠᱷᱚᱱᱟᱜ ᱢᱟᱲᱟᱝ ᱨᱮ ᱟᱵᱚᱨᱮᱱ ᱡᱟᱦᱟᱸᱭ ᱵᱚᱸᱜᱟ ᱵᱩᱨᱩ, ᱢᱮᱱᱫᱚ ᱡᱟᱦᱟᱸᱭ ᱠᱚ ᱜᱚᱰ ᱠᱟᱛᱮ ᱪᱟᱞᱟᱣ ᱦᱩᱭ ᱞᱮᱱᱟ, ᱥᱤᱨᱡᱚᱱᱤᱭᱟᱹ ᱥᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱥᱮ ᱥᱟᱶᱛᱮ ᱥᱟᱱᱟᱢ ᱵᱚᱸᱜᱟ ᱛᱟᱞᱟ ᱟᱠᱟᱱ ᱦᱟᱯᱲᱟᱢ ᱠᱚ, ᱵᱤᱫᱩ ᱵᱟᱵᱟ, ᱪᱟᱸᱫᱟᱱ ᱟᱭᱳ, ᱟᱨ ᱚᱱᱟ ᱥᱟᱶᱛᱮ ᱫᱤᱥᱚᱢ ᱦᱚᱲ ᱱᱚᱣᱟ ᱠᱟᱹᱢᱤ ᱨᱮ ᱡᱟᱦᱟᱸ ᱛᱤᱱᱟᱹᱜ ᱛᱷᱩᱢ ᱟᱥᱤᱥ ᱟᱨ ᱚᱥᱟᱢ ᱵᱷᱤᱲ ᱜᱚᱲᱚ ᱛᱮ ᱡᱟᱦᱟᱸ ᱛᱤᱱᱟᱹᱜ ᱨᱤᱠᱥ ᱥᱮ ᱮᱴᱠᱮᱴᱚᱬᱮ ᱱᱚᱣᱟ ᱫᱚ ᱦᱩᱭ ᱟᱠᱟᱱ ᱨᱮᱦᱚᱸ, ᱢᱮᱱᱠᱷᱟᱱ ᱚᱱᱠᱟ ᱵᱟᱞᱮ ᱟᱹᱭᱠᱟᱹᱣ ᱫᱟᱲᱮ ᱟᱠᱟᱫᱼᱟ ᱡᱮ ᱩᱱᱟᱹᱜ ᱜᱟᱱ ᱞᱮ ᱥᱚᱢᱚᱥᱥᱟᱭᱮᱱᱟ᱾ ᱠᱟᱨᱚᱱ ᱱᱚᱣᱟ ᱚᱥᱟᱢ ᱵᱷᱤᱲ ᱜᱚᱲᱚ ᱡᱟᱦᱟᱸ ᱛᱤᱱᱟᱹᱜ ᱞᱮ ᱢᱮᱱᱟ, ᱱᱚᱣᱟ ᱫᱚ ᱚᱯᱷᱩᱨᱚᱱᱤᱭᱚ ᱥᱮ ᱚᱯᱷᱩᱨᱚᱱᱛᱚ ᱜᱚᱲᱚ ᱡᱟᱦᱟᱸ ᱠᱟᱱᱟ, ᱱᱚᱣᱟ ᱫᱚ ᱟᱹᱰᱤ ᱜᱟᱱ ᱜᱮ, ᱡᱟᱦᱟᱸ ᱛᱤᱱᱟᱹᱜ ᱥᱟᱨᱦᱟᱣ ᱜᱟᱱᱚᱜᱼᱟ, ᱩᱱᱟᱹᱜ ᱜᱮ ᱠᱚᱢᱚᱜᱼᱟ᱾ ᱛᱚ ᱱᱤᱛᱚᱜ ᱫᱷᱟᱹᱵᱤᱡ ᱯᱨᱟᱭᱵᱷᱮᱴ ᱜᱮ ᱠᱤᱪᱷᱩ ᱠᱟᱛᱷᱟ ᱞᱮ ᱫᱚᱦᱚᱭᱮᱫᱼᱟ ᱦᱟᱸᱜ᱾ ᱛᱚᱵᱮ ᱱᱚᱣᱟ ᱵᱟᱲᱟᱭ ᱦᱚᱪᱚ ᱦᱩᱭᱩᱜ ᱠᱟᱱᱟ, ᱫᱤᱥᱚᱢ ᱦᱚᱲ ᱠᱚ ᱵᱟᱲᱟᱭ ᱠᱟᱜ ᱢᱟ ᱡᱮ ᱡᱟᱦᱟᱸ ᱠᱟᱹᱢᱤ ᱞᱟᱹᱜᱤᱫ, ᱡᱟᱦᱟᱸ ᱚᱯᱟᱨᱮᱥᱚᱱ ᱞᱟᱹᱜᱤᱫ ᱥᱟᱶᱛᱟ ᱮᱵᱷᱮᱱ ᱨᱮᱱ ᱴᱤᱢ ᱢᱮᱢᱵᱟᱨ ᱠᱚ ᱩᱰᱩᱠ ᱞᱮᱱᱟ, ᱱᱚᱣᱟ 90% ᱥᱟᱠᱥᱮᱥ ᱟᱠᱟᱱᱟ, 100% ᱟᱨ 10% ᱵᱟᱹᱠᱤ ᱢᱮᱱᱟᱜᱼᱟ᱾ ᱟᱫᱚ ᱦᱚᱸᱜᱼᱚᱭ ᱯᱷᱳᱴᱳ ᱠᱚ ᱵᱷᱮᱡᱟ ᱦᱩᱭᱩᱜ ᱠᱟᱱᱟ ᱟᱯᱮ ᱞᱮᱠᱟᱱ ᱤᱭᱩᱴᱤᱭᱩᱵᱟᱨ ᱠᱚ ᱥᱮ ᱥᱚᱢᱟᱡᱽ ᱥᱩᱥᱟᱹᱨᱤᱭᱟᱹ ᱠᱚ, ᱡᱟᱦᱟᱸ ᱠᱚᱵᱚᱱ ᱜᱚᱲᱚ ᱞᱮᱱ ᱱᱚᱣᱟ ᱠᱟᱹᱢᱤ ᱨᱮ, ᱢᱟ ᱫᱤᱥᱚᱢ ᱡᱟᱠ ᱨᱮᱱ ᱦᱚᱲ ᱵᱚᱱ ᱵᱟᱲᱟᱭ ᱦᱚᱪᱚ ᱠᱚᱢᱟ ᱡᱮ ᱱᱩᱠᱩ ᱞᱮ ᱧᱟᱢ ᱟᱠᱟᱫ ᱠᱚᱣᱟ ᱟᱨ ᱟᱹᱰᱤ ᱛᱩᱨᱟᱱᱛ ᱟᱞᱮ ᱦᱚᱸ ᱢᱮᱲᱦᱮᱫ ᱛᱤ ᱢᱮᱲᱦᱮᱫ ᱡᱟᱸᱜᱟ ᱟᱛᱮ ᱞᱮ ᱨᱩᱣᱟᱹᱲ ᱠᱟᱱᱟ ᱟᱵᱚ ᱫᱤᱥᱚᱢ ᱛᱮ᱾ ᱟᱨ ᱡᱚᱛᱚ ᱦᱚᱲ ᱞᱮ ᱵᱟᱲᱟᱭ ᱦᱚᱪᱚ ᱵᱚᱱᱟ ᱡᱮᱞᱮᱠᱟ ᱱᱚᱣᱟ ᱫᱤᱱ ᱠᱟᱴᱟᱣ ᱮᱱᱟ, ᱚᱠᱟ ᱞᱮᱠᱟ ᱵᱷᱟᱵᱮ ᱚᱯᱟᱨᱮᱥᱚᱱ ᱦᱩᱭᱮᱱᱟ᱾ ᱟᱫᱚ ᱱᱚᱣᱟ ᱠᱚ ᱠᱟᱛᱷᱟ ᱤᱱᱟᱹᱜ ᱦᱟᱹᱵᱤᱡ ᱱᱚᱣᱟ ᱜᱤᱧ ᱞᱟᱹᱭᱮᱜᱼᱟ᱾ ᱟᱨ ᱚᱱᱟᱜᱮ ᱢᱟ ᱱᱤᱛᱚᱜ ᱡᱟᱦᱟᱸ ᱮᱰᱨᱮᱥ ᱱᱩᱠᱩ ᱛᱟᱦᱮᱸ ᱠᱟᱱᱟ, ᱥᱟᱶᱛᱟ ᱮᱵᱷᱮᱱ ᱵᱟᱲᱟᱭ ᱜᱮᱭᱟ ᱠᱚ ᱡᱚᱛᱚ ᱦᱚᱲ ᱜᱮ, ᱡᱟᱦᱟᱸ ᱳᱭᱮᱥᱴ ᱵᱮᱝᱜᱚᱞ ᱯᱚᱱᱚᱛ, ᱳᱭᱮᱥᱴ ᱵᱮᱝᱜᱚᱞ ᱛᱟᱲᱟᱢ ᱯᱟᱨᱚᱢ ᱠᱟᱛᱮᱫ ᱡᱟᱦᱟᱸ ᱫᱚ ᱡᱷᱟᱲᱠᱷᱚᱸᱰ, ᱵᱤᱦᱟᱨ, ᱚᱱᱟ ᱛᱟᱭᱱᱚᱢ ᱩᱛᱛᱚᱨ ᱯᱨᱚᱫᱮᱥ, ᱚᱱᱟ ᱛᱟᱭᱱᱚᱢ ᱨᱟᱡᱚᱥᱛᱷᱟᱱ, ᱨᱟᱡᱚᱥᱛᱷᱟᱱ ᱠᱷᱚᱱ ᱱᱩᱠᱩ ᱨᱤᱠᱚᱵᱷᱟᱨᱤ ᱦᱩᱭ ᱟᱠᱟᱱᱟ᱾ ᱟᱨ ᱱᱤᱛᱚᱜ ᱟᱞᱮ ᱨᱤᱴᱟᱨᱱ ᱰᱟᱦᱟᱨ ᱨᱮ ᱢᱮᱱᱟᱜ ᱞᱮᱭᱟ, ᱨᱩᱣᱟᱹᱲ ᱠᱟᱱᱟᱞᱮ᱾ ᱟᱫᱚ ᱱᱚᱣᱟ ᱞᱟᱹᱜᱤᱫ ᱢᱟ ᱟᱯᱮ ᱠᱚᱦᱚᱸ ᱛᱷᱩᱢ ᱟᱥᱤᱥ ᱮᱢᱟ ᱞᱮᱯᱮ ᱟᱨ ᱜᱚᱲᱚ ᱮᱢᱟ ᱞᱮᱯᱮ᱾ ᱡᱟᱠ, ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱢᱟᱱᱮ ᱥᱟᱹᱨᱤ ᱥᱟᱹᱨᱤ ᱛᱷᱩᱢ ᱟᱥᱤᱥ ᱛᱮ ᱫᱤᱥᱚᱢ ᱦᱚᱲᱟᱜ ᱜᱚᱲᱚ ᱥᱚᱯᱚᱦᱚᱫ, ᱟᱯᱮᱭᱟᱜ ᱢᱚᱱᱮ ᱡᱳᱨ, ᱱᱚᱜᱼᱚᱭ ᱡᱮ ᱵᱚᱸᱜᱟ ᱠᱚᱣᱟᱜ ᱛᱷᱩᱢ ᱟᱥᱤᱥ ᱛᱮ ᱡᱟᱦᱟᱸ ᱟᱯᱮ ᱯᱮ ᱠᱟᱹᱢᱤ ᱯᱮ ᱟᱬᱜᱚ ᱞᱮᱱ ᱛᱟᱵᱚᱱᱟ, ᱟᱫᱚ ᱚᱱᱟ ᱫᱚ ᱡᱟᱠ ᱱᱚᱜᱼᱚᱭ ᱯᱮ ᱥᱟᱠᱥᱮᱥ ᱮᱫ ᱛᱟᱵᱚᱱᱟ, ᱱᱚᱣᱟ ᱡᱮᱢᱚᱱ ᱟᱨᱚ ᱥᱟᱨ ᱠᱚ ᱥᱟᱹᱜᱩᱱ ᱠᱚᱜ ᱢᱟ ᱮᱵᱚᱝ ᱱᱚᱣᱟ ᱵᱚᱱ ᱢᱟᱱᱮ ᱥᱟᱹᱨᱤ ᱥᱟᱹᱨᱤ ᱜᱮᱵᱚᱱ ᱡᱤᱛᱠᱟᱹᱨ ᱮᱫᱟ ᱯᱮ᱾ ᱱᱚᱣᱟ ᱫᱚ ᱵᱤᱥᱮᱥ ᱠᱚᱨᱮ ᱤᱧ ᱫᱚ ᱦᱟᱸᱜ ᱫᱤᱥᱚᱢ ᱦᱚᱲ ᱯᱟᱦᱴᱟ ᱥᱮᱱ ᱠᱷᱚᱱ ᱦᱚᱸ ᱟᱨ ᱱᱚᱜᱼᱚᱭ ᱡᱮ ᱥᱟᱱᱛᱟᱲ ᱡᱟᱹᱛᱤᱭᱟᱜ ᱥᱟᱹᱨᱤ ᱠᱟᱹᱢᱤ ᱨᱮ ᱵᱤᱥᱥᱚ ᱨᱮ ᱱᱚᱝᱠᱟ ᱜᱮ ᱥᱟᱹᱨᱤ ᱵᱚᱱ ᱠᱟᱹᱢᱤ ᱢᱟ, ᱥᱟᱹᱨᱤ ᱵᱚᱱ ᱫᱷᱚᱨᱚᱢ ᱫᱚᱦᱚᱭ ᱢᱟ᱾ ᱟᱨ ᱱᱚᱜᱼᱚᱭ ᱡᱮ ᱟᱵᱚᱨᱮᱱ ᱱᱚᱜᱼᱚ ᱱᱚᱝᱠᱟ ᱢᱟᱹᱭ ᱵᱟᱹᱵᱩ ᱛᱟᱠᱚ ᱚᱵᱷᱟᱵᱽ ᱡᱟᱞᱟᱛᱮ, ᱨᱮᱸᱜᱮᱡ ᱡᱟᱞᱟᱛᱮ, ᱚᱱᱮ ᱵᱟᱠᱚ ᱞᱟᱹᱭᱟ ᱡᱮ ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱵᱟᱹᱧ ᱪᱟᱞᱟᱜ ᱨᱮᱦᱚᱸ ᱱᱟᱭᱚ ᱡᱤᱣᱤ ᱪᱟᱞᱟᱜ ᱛᱤᱧ, ᱢᱤᱫ ᱪᱩᱯᱩᱫ ᱡᱚᱢᱟᱜ ᱞᱟᱹᱜᱤᱫ ᱚᱲᱟᱜ ᱠᱷᱚᱱᱤᱧ ᱚᱰᱚᱠ ᱮᱱᱟ, ᱥᱩᱛᱩᱜ ᱥᱩᱢᱟᱹᱧ ᱡᱤᱣᱤ ᱞᱟᱹᱜᱤᱫ ᱫᱤᱥᱚᱢ ᱫᱤᱥᱚᱢ ᱤᱧ ᱫᱟᱬᱟᱱᱟ, ᱵᱩᱨᱫᱷᱤ ᱵᱷᱚᱨᱥᱟ ᱫᱚ ᱱᱟᱭᱚ ᱩᱠᱩᱨ ᱟᱞᱚᱢ ᱮᱢᱟ ᱫᱤᱧᱟ᱾ ᱟᱫᱚ ᱱᱚᱜᱼᱚᱭ ᱡᱮ ᱱᱚᱝᱠᱟ ᱛᱮᱦᱮᱧ ᱟᱵᱚ ᱱᱚᱜᱼᱚᱭ ᱥᱟᱱᱛᱟᱲ ᱵᱚᱭᱦᱟ ᱠᱚ, ᱵᱩᱦᱤᱱ ᱠᱚ, ᱱᱚᱜᱼᱚᱭ ᱡᱮ ᱟᱵᱚ ᱟᱵᱚᱣᱟᱜ ᱫᱩᱠ ᱚᱠᱟ ᱴᱷᱮᱡ ᱵᱚᱱ ᱱᱚᱝᱠᱟ ᱴᱷᱮᱥ ᱵᱚᱡᱚᱲᱚᱜ ᱠᱟᱱᱛᱮ ᱱᱚᱝᱠᱟ ᱜᱤᱫᱽᱨᱟᱹ ᱯᱤᱫᱽᱨᱟᱹ ᱟᱛᱮ ᱱᱩᱱᱟᱹᱜ ᱦᱟᱞᱚᱛ, ᱟᱨ ᱱᱚᱝᱠᱟᱱᱟᱜ ᱱᱚᱜᱼᱚᱭ ᱡᱮ ᱥᱟᱶᱛᱟ ᱮᱵᱷᱮᱱ ᱴᱤᱢ, ᱱᱩᱭ ᱵᱟᱹᱵᱩ ᱨᱟᱢᱞᱟᱞ ᱵᱟᱹᱵᱩᱣᱟᱜ ᱴᱤᱢ ᱛᱟᱞᱟᱛᱮ ᱱᱚᱣᱟ ᱩᱫᱽᱫᱷᱟᱹᱨ ᱠᱟᱹᱢᱤ, ᱱᱚᱣᱟ ᱫᱚ ᱦᱟᱦᱟᱲᱟᱜ ᱠᱟᱱ ᱜᱮᱭᱟ, ᱡᱟᱦᱟᱸ ᱫᱚ ᱯᱨᱚᱥᱟᱥᱚᱱ ᱯᱚᱠᱠᱷᱮ ᱦᱚᱸ ᱡᱟᱹᱱᱤᱡ ᱤᱧᱟᱹᱜ ᱢᱚᱱᱮ ᱛᱮᱫᱚᱧ ᱢᱚᱱᱮ ᱛᱟᱦᱮᱱᱟ ᱚᱥᱚᱢᱵᱷᱚᱵ ᱜᱮ ᱛᱟᱦᱮᱸ ᱞᱮᱱᱟ᱾ ᱛᱚᱵᱮ ᱡᱟᱠ, ᱥᱟᱶᱛᱟ ᱮᱵᱷᱮᱱ ᱨᱟᱢᱞᱟᱞ ᱵᱟᱹᱵᱩ ᱡᱟᱦᱟᱸ ᱴᱤᱢ ᱢᱮᱱᱟᱜ ᱛᱟᱭᱟ, ᱚᱱᱟ ᱴᱤᱢ ᱟᱛᱮ ᱫᱤᱥᱚᱢ ᱦᱚᱲᱟᱜ ᱜᱚᱲᱚ ᱥᱚᱯᱚᱦᱚᱫ ᱦᱟᱛᱟᱣ ᱠᱟᱛᱮ ᱟᱨ ᱵᱚᱸᱜᱟ ᱵᱩᱨᱩ ᱠᱚᱣᱟᱜ ᱛᱷᱩᱢ ᱟᱥᱤᱥ ᱦᱟᱛᱟᱣ ᱠᱟᱛᱮ ᱱᱚᱜᱼᱚᱭ ᱡᱮ ᱠᱚ ᱥᱚᱢᱵᱷᱚᱵ ᱟᱹᱜᱩᱭᱮᱫ ᱛᱟᱵᱚᱱᱟ᱾ ᱟᱫᱚ ᱱᱤᱛᱚᱜ ᱫᱚ ᱦᱟᱸᱜ ᱠᱤᱪᱷᱩ ᱡᱤᱱᱤᱥ ᱫᱚ ᱵᱟᱝ ᱞᱟᱹᱭ ᱠᱟᱱᱟ, ᱟᱨ ᱛᱮᱦᱮᱧ ᱜᱮ ᱦᱟᱸᱜ ᱵᱚᱱ ᱵᱟᱲᱟᱭᱟ ᱟᱹᱭᱩᱵ ᱛᱮᱜᱮ᱾ ᱛᱚ ᱡᱟᱠ, ᱱᱚᱝᱠᱟ ᱜᱮ ᱟᱨ ᱥᱟᱶᱛᱟ ᱮᱵᱷᱮᱱ ᱱᱚᱝᱠᱟ ᱜᱮ ᱥᱟᱶᱛᱟ ᱞᱟᱹᱜᱤᱫ, ᱥᱟᱱᱛᱟᱲ ᱥᱚᱢᱟᱡᱽ ᱡᱮᱢᱚᱱ ᱞᱟᱹᱜᱤᱫ, ᱱᱚᱝᱠᱟ ᱥᱟᱱᱟᱢ ᱦᱚᱲ ᱞᱟᱹᱜᱤᱫ ᱢᱟᱱᱮ ᱥᱟᱹᱨᱤ ᱥᱟᱹᱨᱤ ᱠᱟᱹᱢᱤ ᱛᱮ ᱵᱚᱲᱦᱮ ᱛᱟᱦᱮᱱ ᱠᱟᱱᱟ᱾ ᱤᱧ ᱱᱤᱛᱚᱜ ᱫᱚ ᱦᱟᱸᱜ ᱵᱤᱥᱥᱚ ᱥᱟᱨᱱᱟ ᱫᱷᱚᱨᱚᱢ ᱯᱨᱚᱪᱟᱨ ᱜᱚᱵᱮᱥᱚᱠ ᱟᱨ ᱯᱤ ᱳ ᱵᱳᱰᱤᱝ ᱥᱮᱱ ᱨᱮᱱ ᱥᱟᱱᱛᱟᱲ ᱢᱮᱰᱤᱥᱤᱱ ᱨᱤᱥᱟᱨᱪ ᱴᱤᱠᱟᱹ ᱵᱚᱨᱚᱢ ᱯᱟᱦᱴᱟ ᱥᱮᱱ ᱠᱷᱚᱱ, ᱤᱧ ᱥᱮᱱ ᱠᱷᱚᱱ ᱦᱚᱸ ᱟᱹᱰᱤ ᱟᱹᱰᱤ ᱱᱚᱣᱟ ᱥᱟᱶᱛᱟ ᱮᱵᱷᱮᱱ ᱴᱤᱢ, ᱨᱟᱢᱞᱟᱞ ᱵᱟᱹᱵᱩ ᱢᱟᱱᱰᱤ ᱛᱟᱠᱚ ᱟᱹᱰᱤ ᱟᱹᱰᱤ ᱥᱟᱨᱦᱟᱣ᱾ ᱟᱨ ᱱᱚᱝᱠᱟ ᱠᱟᱹᱢᱤ ᱜᱮ ᱡᱮᱢᱚᱱ ᱟᱵᱚᱨᱮᱱ ᱟᱯᱮ ᱥᱟᱱᱟᱢ ᱠᱚᱜᱮ ᱞᱟᱦᱟ ᱦᱤᱡᱩᱜ ᱛᱟᱵᱚᱱ ᱯᱮ᱾ ᱟᱨ ᱡᱮ ᱤᱭᱩᱴᱤᱭᱩᱵᱟᱨ ᱠᱚ ᱢᱮᱱᱟᱜ ᱠᱚᱣᱟ, ᱩᱱᱠᱩ ᱠᱚᱦᱚᱸ ᱥᱟᱱᱟᱢ ᱠᱚᱜᱮ ᱛᱷᱩᱢ ᱟᱥᱤᱥ ᱮᱵᱚᱝ ᱡᱩᱢᱤᱫᱚᱜ ᱞᱟᱹᱜᱤᱫ ᱤᱧ ᱱᱮᱦᱚᱨ ᱟᱵᱚᱱᱟ ᱡᱮ ᱱᱚᱝᱠᱟᱱᱟᱜ ᱠᱟᱹᱢᱤ ᱨᱮᱫᱚ ᱟᱵᱚ ᱫᱮᱞᱟ ᱟᱵᱚ ᱡᱟᱦᱟᱸ ᱠᱚ ᱜᱳᱯᱚᱱ ᱜᱳᱯᱚᱱ ᱡᱤᱱᱤᱥ ᱢᱮᱱᱟᱜᱼᱟ, ᱡᱟᱦᱟᱸ ᱜᱳᱯᱚᱱ ᱡᱤᱱᱤᱥ ᱨᱮ ᱱᱚᱝᱠᱟ ᱟᱵᱚ ᱵᱚᱱ ᱦᱟᱞᱚᱛᱚᱜ ᱠᱟᱱᱟ, ᱢᱮᱱᱠᱷᱟᱱ ᱵᱟᱵᱚᱱ ᱵᱟᱲᱟᱭᱟ, ᱟᱨ ᱦᱚᱭᱛᱳ ᱠᱩᱸᱧ ᱨᱮ ᱨᱚᱴᱮ ᱞᱮᱠᱟ ᱵᱤᱵᱷᱤᱱᱱᱚ ᱡᱟᱭᱜᱟ ᱨᱮᱵᱚᱱ ᱡᱤᱵᱚᱱ ᱡᱟᱯᱚᱱ ᱫᱟ᱾ ᱛᱚ ᱡᱟᱠ, ᱥᱟᱠᱥᱮᱥ ᱠᱟᱱᱟ ᱠᱚ ᱟᱨ 19% ᱥᱟᱠᱥᱮᱥ ᱠᱟᱱᱟ, 10% ᱚᱱᱟ ᱦᱚᱸ ᱥᱟᱠᱥᱮᱥᱚᱜᱼᱟ ᱵᱚᱸᱜᱟ ᱵᱩᱨᱩ ᱠᱚᱣᱟᱜ, ᱢᱟᱨᱟᱝ ᱵᱩᱨᱩᱣᱟᱜ ᱡᱟᱦᱟᱸ ᱠᱚᱣᱟᱜ ᱟᱥᱤᱨᱵᱟᱫᱽ ᱛᱮ᱾ ᱱᱤᱭᱟᱹ ᱠᱚ ᱛᱷᱩᱢ ᱟᱥᱤᱥ ᱮᱢ ᱠᱟᱛᱮ ᱜᱮ ᱨᱟᱢᱞᱟᱞ ᱵᱚᱭᱦᱟ ᱢᱟ ᱱᱟᱭ ᱵᱟᱲᱮ ᱱᱟᱯᱟᱭ ᱵᱟᱲᱮ ᱦᱮᱥᱮᱡ ᱜᱮ ᱥᱮᱠᱨᱮᱡ ᱜᱮ ᱢᱮᱲᱦᱮᱫ ᱛᱤ ᱢᱮᱲᱦᱮᱫ ᱡᱟᱸᱜᱟ ᱜᱮ ᱥᱮᱴᱮᱨᱚᱜ ᱛᱟᱵᱚᱱ ᱯᱮ᱾ ᱮᱠᱫᱚᱢ, ᱮᱠᱫᱚᱢ ᱴᱷᱤᱠᱟ ᱢᱟ᱾ ᱟᱨ ᱥᱟᱱᱟᱢ ᱟᱞᱮ ᱵᱟᱲᱟᱭ ᱦᱚᱪᱚ ᱵᱚᱱᱟ, ᱟᱵᱚ ᱫᱤᱥᱚᱢ ᱥᱮᱫ ᱢᱚᱴᱟᱢᱩᱴᱤ ᱞᱮ ᱥᱮᱴᱮᱨ ᱞᱮᱱ ᱜᱮ, ᱟᱨ ᱱᱚᱝᱠᱟ ᱜᱮ ᱥᱟᱱᱟᱢᱟᱜ ᱫᱤᱥᱚᱢ ᱦᱚᱲ ᱵᱟᱲᱟᱭ ᱦᱚᱪᱚ ᱯᱮ ᱦᱩᱭᱩᱜᱼᱟ᱾ ᱦᱮᱸ᱾ ᱟᱨ ᱢᱟ ᱟᱯᱮ ᱦᱚᱸ ᱚᱱᱮ ᱢᱩᱪᱟᱹᱫ ᱨᱮ ᱵᱚᱸᱜᱟ ᱵᱩᱨᱩ ᱠᱚᱣᱟᱜ ᱛᱷᱩᱢ ᱟᱥᱤᱥ ᱢᱟ ᱢᱮᱱᱟᱜ ᱜᱮᱭᱟ, ᱥᱟᱶᱛᱮ ᱟᱯᱮ ᱠᱚᱦᱚᱸ ᱢᱟ ᱛᱷᱩᱢ ᱟᱞᱮ ᱯᱮ, ᱟᱥᱤᱥ ᱟᱞᱮ ᱯᱮ, ᱡᱮᱢᱚᱱ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱦᱤᱡᱩᱜ ᱢᱟ ᱵᱟᱲᱮ᱾ ᱦᱳᱭ᱾ ᱦᱮᱸ᱾ ᱟᱨ ᱡᱟᱦᱟᱱᱟᱜ ᱠᱚ ᱚᱥᱩᱵᱤᱫᱷᱟ ᱦᱩᱭᱩᱜ ᱠᱷᱟᱱ ᱦᱟᱸᱜ ᱯᱷᱳᱱ ᱢᱮ, ᱦᱮᱸ? ᱮᱠᱫᱚᱢ ᱢᱟ, ᱦᱳᱭ, ᱴᱷᱤᱠ ᱜᱮᱭᱟ, ᱡᱚᱦᱟᱨ, ᱦᱳᱭ᱾ ᱴᱷᱤᱠ ᱜᱮᱭᱟ, ᱢᱟ ᱥᱮᱛᱟᱜ ᱥᱟᱹᱜᱩᱱ ᱥᱮᱨᱢᱟ ᱡᱚᱦᱟᱨ᱾